ᱦᱮᱞᱳ ᱜᱟᱭᱥ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱟᱞᱮ ᱟᱹᱛᱩ ᱠᱩᱞᱦᱤ ᱠᱷᱚᱱ᱾ ᱟᱨ ᱱᱤᱛᱚᱜ ᱤᱧ ᱪᱟᱞᱟᱜ ᱠᱟᱱᱟ ᱰᱤᱭᱩᱴᱤ᱾ ᱥᱚᱢᱟᱭ ᱦᱤᱡᱩᱜ ᱠᱟᱱᱟ ᱱᱟᱦᱟᱜ᱾ ᱤᱧᱟᱹᱜ ᱜᱟᱹᱰᱤ ᱫᱚ ᱠᱟᱹᱴᱤᱡ ᱵᱟᱹᱲᱤᱡ ᱟᱠᱟᱱᱟ, ᱛᱚ ᱥᱚᱢᱟᱭ ᱥᱟᱞᱟᱜ ᱜᱤᱧ ᱪᱟᱞᱟᱜ ᱠᱟᱱᱟ᱾ ᱱᱤᱛᱚᱜ ᱥᱚᱢᱟᱭ ᱥᱮᱴᱮᱨ ᱮᱱᱟᱭ, ᱪᱟᱞᱟᱣ ᱫᱚ ᱮᱱᱛᱮ ᱪᱟᱞᱟᱜ ᱦᱩᱭᱩᱜᱼᱟ ᱰᱤᱭᱩᱴᱤ ᱥᱮᱱ᱾ ᱛᱮᱦᱮᱧ ᱫᱚ ᱜᱳᱞ ᱪᱚᱠᱠᱚᱨ, ᱱᱚᱣᱟ ᱫᱚ ᱠᱟᱱᱟ ᱜᱳᱞ ᱪᱚᱠᱠᱚᱨ ᱨᱮᱱᱟᱜ ᱫᱤᱥᱚᱢ ᱡᱟᱦᱮᱨ ᱛᱷᱟᱱ᱾ ᱛᱚ ᱱᱚᱝᱠᱟ ᱦᱤᱡᱩᱜ ᱛᱮᱦᱮᱧ ᱞᱤᱧ ᱯᱟᱨᱚᱢᱚᱜ ᱠᱟᱱᱟ᱾ ᱱᱚᱰᱮᱱᱟᱜ ᱦᱩᱭᱩᱜ ᱠᱟᱱᱟ 21 ᱛᱟᱹᱨᱤᱠᱷ ᱦᱤᱞᱳᱜ ᱫᱤᱥᱚᱢ ᱵᱟᱦᱟ᱾ ᱧᱮᱞᱟᱵᱚᱱ ᱱᱟᱜ ᱚᱱᱟ ᱦᱤᱞᱳᱜ ᱪᱮᱫ ᱞᱮᱠᱟ ᱵᱷᱤᱲᱚᱜᱼᱟ᱾ ᱚᱱᱠᱟ ᱡᱟᱭᱜᱟ ᱢᱮᱱᱟᱜᱼᱟ᱾ ᱱᱤᱛᱚᱜ ᱯᱩᱨᱟᱹᱯᱩᱨᱤ ᱱᱟᱜ ᱟᱹᱣᱨᱤ ᱠᱚ ᱥᱟᱯᱷᱟᱭᱟ, ᱥᱟᱯᱷᱟᱭᱮᱫ ᱠᱚ᱾ ᱟᱨ ᱟᱹᱞᱤᱧ ᱫᱚᱞᱤᱧ ᱪᱟᱞᱟᱜ ᱠᱟᱱᱟ ᱱᱤᱛᱚᱜ ᱰᱤᱭᱩᱴᱤ ᱠᱷᱚᱱ ᱫᱚ᱾ ᱱᱤᱛᱚᱜ ᱞᱮ ᱦᱮᱡ ᱟᱠᱟᱱᱟ ᱟᱫᱤᱛᱯᱩᱨ, ᱟᱫᱤᱛᱯᱩᱨ ᱛᱷᱟᱱᱟ ᱞᱮ ᱦᱮᱡ ᱟᱠᱟᱱᱟ᱾ ᱤᱱᱵᱷᱟᱭᱤᱴ ᱜᱮ ᱵᱟᱝ ᱥᱟᱹᱛ ᱟᱠᱟᱱᱟ, ᱵᱟᱯᱞᱟ ᱛᱟᱞᱮ ᱥᱮᱴᱮᱨ ᱮᱱᱟ᱾ ᱟᱹᱞᱤᱧ ᱨᱮᱱ ᱵᱚᱥ ᱴᱟᱜ ᱵᱟᱯᱞᱟᱜ ᱠᱟᱱᱟ, 12 ᱛᱟᱹᱨᱤᱠᱷ ᱦᱤᱞᱳᱜ ᱵᱟᱯᱞᱟ, ᱟᱨ ᱛᱮᱦᱮᱧ ᱠᱟᱱᱟ 28 ᱛᱟᱹᱨᱤᱠᱷ, ᱢᱟᱱᱮ ᱜᱟᱯᱟ 1 ᱛᱟᱹᱨᱤᱠᱷ᱾ ᱛᱚ ᱛᱮᱦᱮᱧ ᱫᱷᱟᱹᱵᱤᱡ, ᱛᱮᱦᱮᱧ ᱢᱟᱱᱮ ᱵᱮᱥᱤ ᱫᱤᱱ ᱵᱟᱹᱱᱩᱜᱼᱟ, 10 ᱫᱤᱱ, 10-12 ᱫᱤᱱ, 12 ᱛᱟᱹᱨᱤᱠᱷ ᱵᱟᱯᱞᱟ, ᱛᱚ ᱫᱚᱢᱮ ᱜᱮ ᱠᱚᱢ ᱫᱤᱱ ᱠᱟᱱᱟ᱾ ᱟᱨ ᱛᱟᱣ ᱱᱤᱛ ᱫᱷᱟᱹᱵᱤᱡ ᱟᱹᱣᱨᱤ ᱞᱮ ᱥᱟᱹᱛᱟ ᱠᱟᱨᱰ ᱦᱟᱹᱴᱤᱧ᱾ ᱛᱚ ᱧᱮᱞᱮᱫᱼᱟ ᱞᱮ ᱱᱟᱜ ᱛᱤᱥ ᱞᱮ ᱥᱟᱹᱛᱮᱜᱼᱟ᱾ ᱛᱮᱦᱮᱧ ᱞᱮ ᱦᱮᱡ ᱟᱠᱟᱱᱟ ᱟᱫᱤᱛᱯᱩᱨ ᱛᱷᱟᱱᱟ᱾ ᱟᱨ ᱪᱚᱞᱚ ᱛᱚᱵᱮ ᱧᱮᱞᱟᱵᱚᱱ ᱟᱫᱤᱛᱯᱩᱨ ᱛᱷᱟᱱᱟ ᱨᱮᱱᱟᱜ ᱵᱟᱦᱨᱮ ᱨᱮᱱᱟᱜ ᱥᱤᱱ ᱵᱚᱱ ᱧᱮᱞᱟ ᱪᱮᱫ ᱞᱮᱠᱟᱱ ᱜᱮᱭᱟ᱾ ᱪᱚᱞᱚ ᱛᱚᱵᱮ ᱚᱰᱚᱝᱚᱜ ᱦᱩᱭᱩᱜᱼᱟ ᱱᱤᱛᱚᱜ᱾ ᱜᱟᱹᱰᱤ ᱨᱮᱧ ᱫᱩᱲᱩᱵ ᱟᱠᱟᱱᱟ ᱤᱧ ᱫᱚ, ᱟᱨ ᱠᱚᱫᱚ ᱵᱷᱤᱛᱤᱨ ᱠᱚ ᱵᱚᱞᱚ ᱟᱠᱟᱱᱟ᱾ ᱛᱚ ᱤᱧ ᱫᱚ ᱵᱟᱹᱧ ᱵᱚᱞᱚ ᱞᱮᱱᱟ᱾ ᱪᱮᱫ ᱮᱢ ᱵᱚᱞᱚᱜᱼᱟ ᱚᱸᱰᱮ? ᱪᱟᱭ ᱯᱟᱱᱤ ᱠᱚᱜᱮ ᱠᱷᱟᱹᱞᱤ ᱧᱟᱢᱚᱜᱼᱟ, ᱮᱴᱟᱜᱟᱜ ᱫᱚ ᱪᱮᱫ ᱜᱮ ᱵᱟᱝ᱾ ᱛᱚ ᱱᱚᱝᱠᱟ ᱢᱮᱱᱟᱜᱼᱟ ᱟᱫᱤᱛᱯᱩᱨ ᱛᱷᱟᱱᱟ ᱵᱟᱦᱨᱮ ᱨᱮᱱᱟᱜ ᱥᱤᱱ᱾ ᱱᱚᱛᱮ ᱨᱮ ᱱᱚᱣᱟ ᱜᱟᱹᱰᱤ ᱠᱚᱫᱚ ᱠᱚ ᱥᱟᱵ ᱟᱠᱟᱫᱼᱟ, ᱚᱱᱟ ᱜᱟᱹᱰᱤ ᱠᱚ ᱠᱟᱱᱟ᱾ ᱟᱨ ᱱᱚᱣᱟ ᱠᱚᱨᱮ ᱦᱚᱸ ᱢᱮᱱᱟᱜᱼᱟ᱾ ᱟᱨ ᱱᱚᱛᱮ ᱨᱮ ᱢᱮᱱᱟᱜ ᱛᱟᱠᱚᱣᱟ ᱟᱠᱚᱣᱟᱜ ᱵᱟᱭᱤᱠ ᱠᱚ ᱛᱟᱠᱚ, ᱯᱩᱞᱤᱥ ᱠᱚᱣᱟᱜ ᱵᱟᱭᱤᱠ᱾ ᱚᱱᱟ ᱠᱚᱛᱮ ᱠᱚ ᱫᱟᱬᱟᱱᱟ᱾ ᱱᱚᱣᱟ ᱵᱟᱭᱤᱠ ᱠᱚᱨᱮ ᱥᱟᱭᱨᱮᱱ ᱠᱚᱦᱚᱸ ᱢᱮᱱᱟᱜᱼᱟ, ᱥᱟᱰᱮᱭᱟ ᱦᱩᱭ ᱦᱩᱭ᱾ ᱱᱚᱝᱠᱟ ᱜᱮ ᱱᱟᱣᱟ ᱱᱟᱣᱟ ᱦᱟᱭᱵᱟ ᱠᱚ ᱥᱟᱵ ᱟᱠᱟᱫᱼᱟ ᱢᱤᱫᱴᱟᱝ, ᱚᱱᱟ ᱡᱮᱛᱮ ᱜᱟᱹᱰᱤ ᱥᱟᱵ ᱜᱟᱹᱰᱤ ᱠᱟᱱᱟ᱾ ᱛᱚ ᱱᱚᱜᱼᱚ ᱱᱚᱝᱠᱟ ᱞᱮ ᱦᱮᱡ ᱟᱠᱟᱱᱟ ᱛᱮᱦᱮᱧ ᱫᱚ ᱟᱫᱤᱛᱯᱩᱨ ᱛᱷᱟᱱᱟ᱾ ᱩᱥᱠᱮ ᱵᱟᱫ ᱱᱟᱦᱟᱜ ᱚᱠᱟ ᱵᱚ ᱪᱟᱞᱟᱜ ᱠᱟᱱᱟ, ᱪᱚᱞᱚ ᱛᱚᱵᱮ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ, ᱧᱮᱞᱟᱵᱚᱱ ᱚᱠᱟ ᱵᱚ ᱪᱟᱞᱟᱜ ᱠᱟᱱᱟ᱾ ᱜᱚᱴᱟᱭ ᱫᱟᱬᱟ ᱵᱟᱲᱟ ᱠᱟᱛᱮ ᱱᱤᱛᱚᱜ ᱫᱚᱞᱮ ᱦᱮᱡ ᱟᱠᱟᱱᱟ᱾ ᱛᱮᱦᱮᱧ ᱫᱚ ᱰᱤᱱᱟᱨ ᱵᱟᱠᱷᱨᱟ ᱞᱮ ᱦᱮᱡ ᱟᱠᱟᱱᱟ ᱟᱞᱮ ᱟᱹᱛᱩ, ᱢᱟᱱᱮ ᱯᱟᱴᱟ ᱟᱹᱛᱩ, ᱴᱚᱞ ᱵᱟᱜᱟᱞ ᱨᱮᱱᱟᱜ ᱦᱳᱴᱮᱞ ᱨᱟᱱᱣᱮ ᱰᱷᱟᱵᱟ᱾ ᱱᱚᱝᱠᱟ ᱢᱮᱱᱟᱜᱼᱟ, ᱪᱮᱛᱟᱱ ᱨᱮ ᱵᱳᱨᱰ ᱞᱟᱜᱟᱣ ᱠᱚᱨᱟ ᱢᱮᱱᱟᱜᱼᱟ ᱟᱨ ᱵᱷᱤᱛᱤᱨ ᱨᱮᱱᱟᱜ ᱥᱤᱱ ᱱᱚᱝᱠᱟ ᱢᱮᱱᱟᱜᱼᱟ᱾ ᱚᱱᱟ ᱵᱟᱦᱨᱮ ᱠᱚᱨᱮ ᱦᱚᱸ ᱫᱩᱲᱩᱵ ᱛᱮᱱᱟᱜ ᱢᱮᱱᱟᱜ ᱜᱮᱭᱟ, ᱧᱮᱞ ᱟᱵᱚᱱ ᱚᱱᱛᱮ ᱠᱟᱹᱴᱤᱡ᱾ ᱱᱚᱣᱟ ᱫᱚ ᱠᱟᱱᱟ ᱟᱞᱮ ᱟᱹᱛᱩ ᱵᱟᱜᱟᱞ ᱨᱮᱱᱟᱜ ᱦᱳᱴᱮᱞ᱾ ᱴᱷᱤᱠ ᱜᱮᱭᱟ᱾ ᱟᱨ ᱦᱟᱱᱛᱮ ᱢᱟᱲᱟᱝ ᱥᱮᱱ ᱨᱮ ᱢᱮᱱᱟᱜᱼᱟ ᱦᱩᱰᱤᱧ ᱦᱩᱰᱤᱧ ᱠᱚᱴᱮᱡᱽ ᱴᱟᱭᱤᱯ, ᱚᱱᱟ ᱵᱷᱤᱛᱤᱨ ᱨᱮᱦᱚᱸ ᱡᱚᱢ ᱫᱟᱲᱮᱭᱟᱜᱼᱟ ᱠᱚ᱾ VIP ᱦᱚᱲ ᱠᱚᱠᱚ ᱦᱤᱡᱩᱜᱼᱟ, ᱩᱱᱠᱩ ᱞᱟᱹᱜᱤᱫ ᱠᱟᱱᱟ ᱚᱱᱟ ᱠᱚᱫᱚ᱾ ᱛᱚ, ᱱᱚᱜᱼᱚ ᱱᱚᱝᱠᱟ ᱟᱹᱰᱤ ᱱᱟᱯᱟᱭ ᱥᱤᱱ ᱢᱮᱱᱟᱜᱼᱟ ᱵᱟᱦᱨᱮ ᱨᱮᱱᱟᱜ᱾ ᱪᱚᱞᱚ ᱛᱚᱵᱮ ᱪᱟᱞᱟᱜ ᱟᱵᱚᱱ, ᱧᱮᱞᱟᱵᱚᱱ ᱵᱷᱤᱛᱤᱨ ᱥᱮᱱ ᱪᱮᱫ ᱠᱚ ᱡᱚᱢᱮᱫᱼᱟ ᱱᱟᱜ᱾ ᱠᱩᱨᱥᱤ ᱠᱚ ᱢᱚᱥᱛ ᱜᱮᱭᱟ, ᱵᱩᱵᱩ ᱜᱮ, ᱦᱮᱸ ᱥᱮ? ᱢᱚᱥᱛ ᱜᱮ᱾ ᱥᱚᱢᱚᱭ ᱱᱚᱛᱮ ᱨᱮ ᱫᱩᱲᱩᱵ ᱟᱠᱟᱱᱟᱭ ᱛᱟᱞᱮ᱾ ᱪᱮᱫ ᱮ ᱚᱰᱟᱨ ᱮᱫᱼᱟ ᱱᱟᱜ ᱱᱩᱭ ᱜᱮ᱾ ᱫᱟᱜ ᱠᱚᱠᱚ ᱮᱢ ᱟᱠᱟᱫᱼᱟ᱾ ᱟᱨ ᱱᱚᱛᱮ ᱨᱮ ᱢᱮᱱᱟᱜ ᱛᱟᱞᱮ ᱯᱞᱮᱴ ᱠᱚ ᱛᱟᱞᱮ᱾ ᱪᱮᱫ ᱠᱚ ᱚᱰᱟᱨ ᱮᱫᱼᱟ ᱱᱟᱜ ᱟᱞᱮ ᱨᱤᱱᱤᱡ ᱥᱚᱢᱚᱭ ᱵᱟᱹᱵᱩ ᱜᱮ᱾ ᱛᱚ ᱢᱚᱥᱛ ᱥᱤᱱ ᱠᱚ ᱞᱮᱠᱤᱱ ᱮᱢ ᱟᱠᱟᱫ ᱠᱚ ᱥᱟᱭᱤᱰ ᱥᱟᱭᱤᱰ ᱨᱮ᱾ ᱡᱚᱢ ᱠᱚᱫᱚ ᱦᱩᱭᱱᱟ, ᱦᱟᱞᱠᱟ ᱯᱷᱩᱞᱠᱟ ᱜᱮᱞᱮ ᱡᱚᱢ ᱠᱮᱜᱼᱟ᱾ ᱟᱨ ᱱᱤᱛᱚᱜ ᱫᱚ ᱚᱰᱚᱝᱚᱜ ᱦᱩᱭᱩᱜᱼᱟ᱾ ᱛᱚᱵᱮ ᱞᱟᱥᱴ ᱨᱮ ᱢᱤᱫ ᱫᱷᱟᱣ ᱧᱮᱞ ᱠᱟᱜ ᱵᱚᱱ ᱱᱚᱰᱮᱱᱟᱜ ᱵᱟᱦᱨᱮ ᱨᱮᱱᱟᱜ ᱵᱷᱤᱭᱩ ᱪᱮᱫ ᱞᱮᱠᱟ ᱧᱮᱞᱚᱜ ᱠᱟᱱᱟ, ᱢᱟᱱᱮ ᱥᱤᱱ ᱴᱟ ᱪᱮᱫ ᱞᱮᱠᱟ ᱧᱮᱞᱚᱜ ᱠᱟᱱᱟ᱾ ᱟᱹᱰᱤ ᱢᱚᱡᱽ ᱧᱮᱞᱚᱜ ᱠᱟᱱᱟ, ᱞᱟᱭᱤᱴ ᱠᱚ ᱡᱩᱞᱩᱜ ᱠᱟᱱᱟ, ᱱᱚᱝᱠᱟ ᱧᱮᱞᱚᱜ ᱠᱟᱱᱟ ᱢᱚᱥᱛ ᱴᱟᱭᱤᱯ ᱛᱮ ᱦᱳᱴᱮᱞ ᱴᱟ᱾ ᱟᱹᱰᱤ ᱢᱚᱥᱛ᱾ ᱟᱨ ᱱᱚᱣᱟ ᱫᱚ ᱠᱟᱱᱟ NH 33 road ᱴᱟ᱾ ᱟᱨ ᱚᱱᱟ ᱵᱟᱜᱟᱞ ᱨᱮ ᱢᱮᱱᱟᱜᱼᱟ ᱴᱳᱞ᱾ ᱛᱚ ᱱᱚᱜᱼᱚ ᱱᱚᱝᱠᱟ ᱛᱟᱦᱮᱸ ᱞᱮᱱᱟ ᱱᱚᱰᱮᱱᱟᱜ ᱞᱳᱠᱮᱥᱚᱱ᱾ ᱟᱨ ᱪᱚᱞᱚ ᱛᱚᱵᱮ ᱱᱤᱛᱚᱜ ᱫᱚᱵᱚᱱ ᱪᱟᱞᱟᱜᱼᱟ ᱚᱲᱟᱜ ᱥᱮᱱ᱾ ᱟᱨ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱟᱨ ᱡᱩᱫᱤ ᱵᱷᱤᱰᱤᱭᱳ ᱠᱚᱯᱮ ᱠᱩᱥᱤᱭᱟᱜ ᱠᱟᱱᱟ ᱠᱷᱟᱱ ᱪᱮᱱᱮᱞ ᱠᱚ ᱥᱟᱵᱥᱠᱨᱟᱭᱤᱵ ᱟᱯᱮ ᱟᱨ ᱠᱚᱢᱮᱱᱴ ᱠᱟᱛᱮ ᱯᱮ ᱞᱟᱹᱭᱟ ᱪᱮᱫ ᱞᱮᱠᱟ ᱯᱮ ᱵᱩᱡᱷᱟᱹᱣᱮᱫᱼᱟ᱾ ᱴᱷᱤᱠ ᱜᱮᱭᱟ ᱛᱚᱵᱮ, ᱚᱱᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ᱾